ᱢᱚᱦᱟᱵᱵᱚᱛ, ᱤᱥᱠ ᱢᱚᱦᱟᱵᱵᱚᱛ ᱦᱩᱭᱱᱟ ᱟᱢ ᱥᱟᱶ᱾ ᱤᱥᱠ ᱢᱚᱦᱟᱵᱵᱚᱛ, ᱤᱥᱠ ᱢᱚᱦᱟᱵᱵᱚᱛ ᱦᱩᱭᱱᱟ ᱟᱢ ᱥᱟᱶ᱾ ᱟᱢᱟᱜ ᱢᱩᱞᱩᱡ ᱞᱟᱸᱫᱟ ᱛᱮᱧ ᱪᱟᱸᱫᱟᱣᱟᱠᱟᱱᱟ, ᱟᱢᱟᱜ ᱥᱤᱵᱤᱞ ᱥᱤᱵᱤᱞ ᱠᱟᱛᱷᱟ ᱛᱮᱧ ᱛᱚ ᱡᱚᱦᱟᱨ ᱜᱮ ᱛᱟᱠᱚ, ᱛᱮᱦᱮᱧ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ ᱡᱟᱹᱱᱤᱡ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱢᱚᱡᱽ ᱢᱤᱫᱴᱮᱱ ᱥᱟᱱᱛᱟᱞᱤ ᱯᱨᱳᱢᱳ ᱵᱷᱤᱰᱤᱭᱳ ᱠᱟᱛᱮ ᱤᱧ ᱦᱮᱡ ᱥᱮᱴᱮᱨ ᱠᱟᱱᱟ᱾ ᱡᱟᱦᱟᱸ ᱫᱚ ᱟᱹᱰᱤ ᱥᱟᱨᱟ ᱭᱩᱴᱩᱵᱽ ᱪᱮᱱᱮᱞ ᱠᱚ ᱨᱤᱞᱥ ᱛᱟᱵᱚᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ᱾ ᱛᱚ ᱚᱱᱟ ᱵᱷᱤᱰᱤᱭᱳ ᱜᱮ ᱛᱮᱦᱮᱧ ᱫᱚᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ᱾ ᱞᱟᱸᱫᱟ ᱛᱮᱧ ᱪᱟᱸᱫᱟᱣᱟᱠᱟᱱᱟ, ᱟᱢᱟᱜ ᱥᱤᱵᱤᱞ ᱥᱤᱵᱤᱞ ᱠᱟᱛᱷᱟ ᱛᱮᱧ ᱯᱷᱤᱫᱟᱣᱟᱠᱟᱱᱟ᱾ ᱫᱷᱟᱲᱠᱟᱱ ᱫᱤᱞ ᱫᱚ ᱫᱷᱟᱠ ᱫᱷᱟᱠ ᱮᱱ ᱛᱤᱧ ᱟᱢ ᱴᱷᱮᱱ ᱥᱩᱨᱩᱜ ᱛᱮ᱾ ᱯᱟᱜᱽᱞᱤ ᱫᱤᱣᱟᱱᱤ ᱤᱱᱟᱹᱧ ᱤᱧ ᱫᱚ ᱟᱢ ᱨᱮ ᱪᱤᱠᱟᱛᱮ᱾ ᱫᱷᱟᱲᱠᱟᱱ ᱫᱤᱞ ᱫᱚ ᱫᱷᱟᱠ ᱫᱷᱟᱠ ᱮᱱ ᱛᱤᱧ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱵᱷᱤᱰᱤᱭᱳ ᱧᱩᱛᱩᱢ ᱫᱚ ᱛᱟᱦᱮᱸ ᱠᱟᱱᱟ ᱤᱥᱠ ᱢᱚᱦᱟᱵᱵᱚᱛ᱾ ᱛᱚ ᱜᱟᱛᱮ ᱠᱚ, ᱱᱚᱝᱠᱟ ᱜᱮ ᱢᱤᱫᱴᱮᱱ ᱵᱷᱤᱰᱤᱭᱳ ᱠᱚ ᱮᱢ ᱠᱟᱫ ᱛᱟᱵᱚᱱᱟ, ᱡᱟᱦᱟᱸ ᱫᱚ ᱤᱥᱠ ᱢᱚᱦᱟᱵᱵᱚᱛ ᱠᱟᱱ ᱛᱟᱵᱚᱱᱟ᱾ ᱥᱤᱝᱜᱟᱨ ᱫᱚ ᱠᱟᱱ ᱛᱟᱵᱚᱱᱟ ᱟᱱᱚᱱᱫ ᱦᱮᱢᱵᱨᱚᱢ ᱥᱟᱶᱛᱮ ᱚᱧᱡᱩ ᱦᱮᱢᱵᱨᱚᱢ, ᱟᱨ ᱠᱚᱢᱯᱳᱡᱽ ᱠᱟᱫ ᱛᱟᱵᱚᱱᱟ ᱟᱱᱚᱱᱫ ᱦᱮᱢᱵᱨᱚᱢ ᱜᱮ, ᱥᱟᱶᱛᱮ ᱞᱤᱨᱤᱠᱥ ᱮ ᱥᱟᱡᱟᱣ ᱠᱟᱱᱟ ᱵᱤᱴᱟ ᱵᱤᱢᱚᱞ ᱥᱮᱫ ᱠᱷᱚᱡ, ᱟᱨ ᱢᱤᱣᱡᱤᱠ ᱞᱮᱵᱮᱞ ᱫᱚ ᱢᱮᱱᱟᱭ ᱛᱟᱵᱚᱱᱟ CS brother, ᱟᱨ ᱦᱤᱨᱳ ᱟᱨ ᱦᱤᱨᱳᱭᱤᱱ ᱫᱚ ᱱᱤᱭᱟᱹ ᱠᱟᱹᱢᱤ ᱠᱟᱱᱟ ᱮᱡᱮ ᱥᱟᱶᱛᱮ ᱯᱨᱮᱨᱱᱟ ᱯᱨᱚᱵᱷᱟ᱾ ᱛᱚ ᱜᱟᱛᱮ ᱠᱚ, ᱱᱤᱭᱟᱹ ᱫᱚ ᱯᱨᱚᱰᱟᱠᱥᱚᱱ ᱯᱚᱭᱥᱟ ᱴᱟᱠᱟ ᱠᱷᱚᱨᱪᱟ ᱟᱠᱟᱫ ᱛᱟᱦᱮᱱᱟ ᱵᱚᱱᱤᱛᱟ ᱢᱩᱨᱢᱩ ᱥᱟᱶᱛᱮ ᱢᱤᱱᱟ ᱠᱤᱥᱠᱩ᱾ ᱢᱚᱦᱟᱵᱵᱚᱛ, ᱤᱥᱠ ᱢᱚᱦᱟᱵᱵᱚᱛ ᱦᱩᱭᱱᱟ ᱟᱢ ᱥᱟᱶ᱾ ᱤᱥᱠ ᱢᱚᱦᱟᱵᱵᱚᱛ, ᱤᱥᱠ ᱢᱚᱦᱟᱵᱵᱚᱛ ᱦᱩᱭ᱾ ᱟᱨ ᱰᱟᱭᱨᱮᱠᱴᱚᱨ ᱫᱚ ᱠᱟᱱ ᱛᱟᱦᱮᱱᱟ ᱮᱡᱮ ᱥᱟᱶᱛᱮ ᱨᱟᱡᱽ ᱠᱟᱱ ᱛᱟᱦᱮᱱᱟ, ᱟᱨ ᱥᱠᱨᱤᱯᱴ ᱫᱚ ᱰᱤᱡᱟᱭᱤᱱ ᱠᱟᱫ ᱛᱟᱵᱚᱱᱟ ᱨᱟᱡᱽᱠᱩᱢᱟᱨ ᱦᱮᱢᱵᱨᱚᱢ ᱥᱟᱶᱛᱮ ᱥᱩᱱᱤᱞ ᱦᱮᱢᱵᱨᱚᱢ᱾ ᱛᱚ ᱜᱟᱛᱮ ᱠᱚ, ᱱᱤᱭᱟᱹ ᱫᱚ ᱠᱳᱨᱤᱭᱳᱜᱨᱟᱯᱷᱟᱨ ᱞᱮᱠᱟᱛᱮ ᱢᱮᱱᱟᱭ ᱛᱟᱵᱚᱱᱟ ᱮᱡᱮ, ᱟᱨ ᱰᱟᱱᱥ ᱜᱨᱩᱯ ᱫᱚ ᱢᱮᱱᱟᱜ ᱛᱟᱵᱚᱱᱟ ᱢᱚᱭᱩᱨᱤ ᱰᱟᱱᱥ ᱜᱨᱩᱯ, ᱡᱟᱦᱟᱸ ᱫᱚ ᱮᱡᱮ ᱜᱮ ᱜᱨᱩᱯ ᱠᱟᱱ ᱛᱟᱠᱚᱣᱟ᱾ ᱟᱨ ᱥᱟᱶᱛᱮ ᱮᱰᱤᱴᱤᱝ ᱠᱟᱫᱟ ᱱᱤᱭᱟᱹ ᱫᱚ ᱯᱟᱨᱢᱟᱱᱮᱱᱴ ᱦᱮᱢᱵᱨᱚᱢ᱾ ᱟᱢᱟᱜ ᱥᱤᱵᱤᱞ ᱥᱤᱵᱤᱞ ᱠᱟᱛᱷᱟ ᱛᱮᱧ ᱯᱷᱤᱫᱟᱣᱟᱠᱟᱱᱟ᱾ ᱫᱷᱟᱲᱠᱟᱱ ᱫᱤᱞ ᱫᱚ ᱫᱷᱟᱠ ᱫᱷᱟᱠ ᱮᱱ ᱛᱤᱧ ᱟᱢ ᱴᱷᱮᱱ ᱥᱩᱨᱩᱜ ᱛᱮ᱾ ᱯᱟᱜᱽᱞᱤ ᱫᱤᱣᱟᱱᱤ᱾ ᱛᱚ ᱜᱟᱛᱮ ᱠᱚ, ᱱᱤᱭᱟᱹ ᱫᱚ ᱯᱷᱩᱞ ᱵᱷᱤᱰᱤᱭᱳ ᱠᱚ ᱨᱤᱞᱤᱡᱽ ᱪᱩᱠᱟᱹᱣ ᱟᱠᱟᱫ ᱛᱟᱵᱚᱱᱟ, ᱡᱟᱦᱟᱸ ᱫᱚ ᱟᱱᱚᱱᱫ ᱦᱮᱢᱵᱨᱚᱢ ᱚᱯᱷᱤᱥᱤᱭᱟᱞ ᱢᱤᱫᱴᱮᱱ ᱭᱩᱴᱩᱵᱽ ᱪᱮᱱᱮᱞ ᱢᱮᱱᱟᱜᱼᱟ, ᱚᱱᱟ ᱭᱩᱴᱩᱵᱽ ᱪᱮᱱᱮᱞ ᱠᱚ ᱨᱤᱞᱤᱡᱽ ᱪᱩᱠᱟᱹᱣ ᱟᱠᱟᱫᱟ, ᱡᱟᱦᱟᱸ ᱫᱚ ᱦᱚᱞᱟ ᱫᱤᱱ ᱨᱮᱠᱚ ᱱᱤᱭᱟᱹ ᱫᱚᱠᱚ ᱨᱤᱞᱤᱡᱽ ᱪᱩᱠᱟᱹᱣ ᱟᱠᱟᱫ ᱛᱟᱵᱚᱱᱟ᱾ ᱛᱚ ᱰᱤᱥᱠᱨᱤᱯᱥᱚᱱ ᱪᱮᱠ ᱛᱟᱵᱚᱱ ᱯᱮ, ᱯᱷᱩᱞ ᱵᱷᱤᱰᱤᱭᱳ ᱧᱮᱞ ᱨᱮᱭᱟᱜ ᱯᱷᱟᱭᱫᱟ ᱩᱴᱷᱟᱹᱣ ᱛᱟᱵᱚᱱ ᱯᱮ᱾ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱤᱥᱠ ᱢᱚᱦᱟᱵᱵᱚᱛ, ᱤᱥᱠ ᱢᱚᱦᱟᱵᱵᱚᱛ ᱦᱩᱭ᱾